ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱟᱨᱟᱭ ᱠᱟᱱᱟ ᱥᱟᱢᱟᱝ ᱨᱮ 21 ᱡᱩᱞᱟᱭ, ᱚᱱᱟ ᱞᱟᱹᱜᱤᱫ ᱯᱚᱪᱷᱤᱢ ᱵᱟᱝᱞᱟ ᱯᱚᱱᱚᱛ ᱨᱮᱱ ᱥᱟᱥᱚᱱᱤᱭᱟᱹ ᱨᱟᱡᱽᱟᱹᱨᱤ ᱫᱚᱞ ᱚᱞ ᱤᱱᱰᱤᱭᱟ ᱛᱨᱤᱱᱢᱩᱞ ᱠᱚᱝᱜᱨᱮᱥ ᱥᱟᱹᱛ ᱥᱟᱯᱲᱟᱣ ᱠᱚ ᱮᱛᱚᱦᱚᱵ ᱟᱠᱟᱱᱟ᱾ ᱯᱚᱱᱚᱛ ᱢᱩᱠᱷᱭᱚᱢᱚᱱᱛᱨᱤ ᱥᱮ ᱫᱚᱞ ᱨᱮᱱ ᱥᱩᱯᱨᱤᱢᱳ ᱱᱚᱣᱟ ᱫᱤᱱ ᱨᱮ ᱟᱭᱟᱜ ᱟᱲᱟᱝ ᱮ ᱛᱟᱠᱮᱨᱟ᱾ ᱴᱷᱤᱠ ᱚᱱᱠᱟᱱ ᱫᱮᱞᱟ ᱫᱮᱞᱤ ᱨᱮᱜᱮ 2018 ᱢᱮᱱᱫᱚ 2018 ᱥᱟᱞ ᱨᱮ 6 ᱡᱩᱞᱟᱭ ᱨᱮ ᱵᱟᱦᱟᱞ ᱞᱮᱱ CDR ᱥᱮ ᱠᱚᱢᱤᱭᱩᱱᱤᱴᱤ ᱰᱮᱵᱷᱞᱚᱯᱢᱮᱱᱴ ᱨᱤᱯᱨᱮᱡᱮᱱᱴᱮᱴᱤᱵᱷ ᱠᱟᱹᱢᱤᱭᱟᱹ ᱠᱚ ᱟᱠᱚᱣᱟᱜ ᱨᱮᱸᱜᱮᱡ ᱨᱟᱵᱟᱝ ᱥᱟᱢᱟᱝ ᱨᱮ ᱫᱚᱦᱚ ᱠᱟᱛᱮ ᱟᱸᱫᱳᱲ ᱨᱮᱠᱚ ᱟᱬᱜᱚᱱ ᱠᱟᱱᱟ᱾ ᱠᱩᱠᱞᱤ ᱥᱮᱴᱮᱨᱚᱜᱼᱟ, CDR ᱫᱚ ᱚᱠᱚᱭ? ᱦᱳᱭ, CDR ᱫᱚ 2018 ᱥᱟᱞ ᱨᱮ ᱵᱟᱦᱟᱞ ᱞᱮᱱ ᱟᱹᱫᱤᱵᱟᱹᱥᱤ ᱮᱞᱟᱠᱟ ᱠᱚᱨᱮ ᱟᱱᱟᱴ ᱮᱴᱠᱮᱴᱚᱬᱮ ᱥᱟᱶᱛᱮ ᱯᱨᱚᱥᱟᱥᱚᱱᱤᱠ ᱠᱷᱚᱵᱚᱨ ᱠᱚ ᱮᱠᱟᱞ CM ᱦᱟᱹᱵᱤᱡ ᱥᱮᱴᱮᱨ ᱞᱟᱹᱜᱤᱫ ᱠᱟᱹᱢᱤᱭᱟᱹ ᱠᱚ᱾ West Bengal State Security Advisor ᱫᱟᱭᱤᱛᱛᱚ ᱨᱮ ᱛᱟᱦᱮᱸ ᱠᱟᱱ ᱢᱟᱹᱱ ᱥᱩᱨᱚᱡᱤᱛ ᱥᱤᱝ ᱯᱩᱨᱚᱠᱟᱭᱚᱥᱛᱷᱚ ᱚᱠᱛᱚ ᱨᱮ ᱱᱩᱠᱩ CDR ᱫᱚᱠᱚ ᱵᱟᱦᱟᱞ ᱞᱮᱱᱟ᱾ ᱢᱤᱫᱴᱟᱝ ᱠᱟᱛᱮ ᱮᱱᱰᱨᱚᱭᱮᱰ ᱢᱳᱵᱟᱭᱤᱞ ᱦᱚᱸᱠᱚ ᱮᱢᱟᱫ ᱠᱚ ᱛᱟᱦᱮᱸᱫ᱾ ᱴᱨᱮᱡᱟᱨᱤ ᱛᱟᱞᱟᱛᱮ ᱟᱠᱚᱣᱟᱜ ᱠᱩᱲᱟᱹᱭ ᱠᱚ ᱧᱟᱢ ᱟᱹᱜᱩᱭᱮᱫ ᱛᱟᱦᱮᱸᱫ᱾ ᱯᱚᱱᱚᱛ ᱯᱨᱚᱥᱟᱥᱚᱱ ᱴᱷᱮᱱ ᱟᱹᱰᱤᱜᱟᱱ ᱠᱷᱚᱵᱚᱨ ᱜᱮ ᱱᱩᱠᱩ ᱛᱟᱞᱟᱛᱮ ᱥᱮᱴᱮᱨᱚᱜ ᱠᱟᱱ ᱛᱟᱦᱮᱸᱫ᱾ ᱵᱟᱰᱟᱭᱚᱜ ᱠᱟᱱᱟ, ᱵᱟᱸᱠᱩᱲᱟ ᱡᱮᱞᱟ ᱨᱮ 62 ᱡᱚᱱᱟ CDR ᱠᱟᱹᱢᱤᱭᱟᱹ ᱞᱮᱠᱟᱛᱮ ᱵᱟᱦᱟᱞ ᱢᱮᱱᱟᱜ ᱠᱚᱣᱟ᱾ ᱩᱱᱠᱩ ᱠᱟᱹᱢᱤᱭᱟᱹ ᱠᱚᱣᱟᱜ ᱠᱩᱲᱟᱹᱭ 2019 ᱥᱟᱞ ᱠᱷᱚᱱ ᱛᱷᱩᱠᱩᱢ ᱜᱮ ᱢᱮᱱᱟᱜᱼᱟ᱾ ᱯᱨᱚᱥᱟᱥᱚᱱᱤᱠ ᱜᱩᱨᱩᱛᱛᱚ ᱵᱟᱝ ᱠᱚ ᱧᱟᱢ ᱮᱫᱟ, ᱟᱭᱰᱮᱱᱴᱤᱴᱤ ᱠᱟᱨᱰ ᱵᱟᱝ ᱠᱚ ᱧᱟᱢ ᱟᱠᱟᱫᱟ᱾ ᱱᱚᱝᱠᱟᱱ ᱟᱭᱢᱟ ᱫᱟᱹᱵᱤ ᱟᱛᱮ ᱫᱟᱨᱟᱭ ᱠᱟᱱ 13 ᱡᱩᱞᱟᱭ ᱠᱷᱟᱛᱲᱟ ᱨᱮ ᱢᱤᱫ ᱡᱟᱢᱮᱞᱟᱭ ᱨᱮᱠᱚ ᱡᱟᱣᱨᱟᱜ ᱠᱟᱱᱟ᱾ ᱯᱟᱨᱚᱢᱮᱱ 6 ᱡᱩᱞᱟᱭ ᱚᱱᱟ ᱨᱮᱭᱟᱜ ᱜᱮ ᱜᱟᱞᱢᱟᱨᱟᱣ ᱜᱚᱴᱟ ᱠᱟᱛᱮ ᱟᱸᱫᱳᱲ ᱨᱮᱠᱚ ᱟᱬᱜᱚᱱ ᱠᱟᱱᱟ ᱢᱮᱱᱛᱮ ᱵᱟᱰᱟᱭᱚᱜ ᱠᱟᱱᱟ᱾ ᱛᱤᱦᱤᱧ 6 ᱡᱩᱞᱟᱭ, ᱛᱤᱦᱤᱧ ᱞᱮᱠᱟᱱ ᱫᱤᱱ ᱨᱮ ᱟᱞᱮ ᱵᱟᱸᱠᱩᱲᱟ ᱡᱮᱞᱟ ᱥᱮ ᱥᱟᱨᱟ ᱯᱚᱥᱪᱤᱢ ᱵᱟᱝᱞᱟ ᱨᱮᱱ 2018 ᱥᱟᱞ 6 ᱡᱩᱞᱟᱭ ᱢᱟᱱᱚᱱᱤᱭᱚ ᱢᱩᱠᱠᱷᱚᱢᱚᱱᱛᱨᱤ ᱱᱚᱵᱟᱱᱱᱚ ᱦᱚᱞ ᱨᱮ ᱟᱞᱮ CDR ᱢᱮᱱᱛᱮᱭ ᱪᱷᱟᱹᱴᱭᱟᱹᱨ ᱞᱮᱫ ᱞᱮᱭᱟ᱾ ᱚᱱᱟᱛᱮ ᱚᱱᱟ ᱩᱭᱦᱟᱹᱨ ᱠᱟᱛᱮ ᱵᱟᱸᱠᱩᱲᱟ ᱡᱮᱞᱟ ᱨᱮᱱ ᱡᱚᱛᱚ CDR ᱛᱤᱦᱤᱧ ᱢᱤᱫ ᱠᱟᱛᱮ ᱱᱚᱰᱮ ᱞᱮ ᱡᱚᱢᱟᱭᱮᱛ ᱠᱚᱨᱟᱣ ᱞᱮᱫᱟᱞᱮ ᱮᱵᱚᱝ ᱚᱱᱟ ᱫᱤᱱ ᱞᱮ ᱩᱭᱦᱟᱹᱨ ᱠᱮᱫᱟ, ᱥᱚᱨᱚᱱ ᱟᱫᱮᱭᱟᱞᱮ᱾ ᱢᱟᱱᱚᱱᱤᱭᱚ ᱢᱩᱠᱠᱷᱚᱢᱚᱱᱛᱨᱤ ᱟᱞᱮ ᱡᱚᱠᱷᱚᱱ ᱜᱮ CDR ᱢᱮᱱᱛᱮ ᱞᱮᱠᱷᱟ ᱠᱮᱫ ᱞᱮᱭᱟ, ᱟᱹᱰᱤ ᱨᱟᱹᱥᱠᱟᱹ ᱥᱟᱞᱟᱜ, ᱟᱹᱰᱤ ᱢᱚᱱᱮ ᱩᱨᱤᱡ ᱠᱟᱛᱮ ᱠᱟᱹᱢᱤ ᱞᱮ ᱞᱟᱹᱜᱤᱭᱟᱹ ᱯᱟᱲᱟᱣ ᱠᱟᱱᱟ ᱮᱵᱚᱝ ᱱᱤᱛ ᱦᱚᱸᱞᱮ ᱠᱟᱹᱢᱤ ᱤᱫᱤᱭᱮᱫ ᱜᱮᱭᱟ᱾ ᱩᱱᱱᱚᱭᱚᱱ ᱨᱮᱭᱟᱜ ᱠᱟᱛᱷᱟ ᱠᱚ ᱞᱮᱠᱟᱛᱮ ᱯᱩᱛᱷᱤ ᱮᱢᱟᱫ ᱞᱮ ᱛᱟᱦᱮᱸᱫ, ᱟᱨ ᱡᱟᱦᱟᱸ ᱯᱩᱛᱷᱤ ᱛᱟᱞᱟ ᱛᱮᱜᱮ ᱟᱵᱚ ᱟᱹᱫᱤᱵᱟᱹᱥᱤ ᱩᱱᱱᱚᱭᱚᱱᱟᱜ ᱵᱤᱵᱷᱤᱱᱱᱚ ᱠᱟᱛᱷᱟ ᱚᱞ ᱢᱮᱱᱟᱜᱼᱟ ᱮᱵᱚᱝ ᱚᱱᱟ ᱠᱚᱨᱮ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱟᱞᱮ ᱞᱳᱠᱮᱞ, ᱦᱮᱸ, ᱥᱮ ᱡᱮᱞᱟ ᱨᱮᱱ ᱚᱯᱷᱤᱥᱟᱨ ᱠᱚᱴᱷᱮᱱ ᱱᱚᱣᱟ ᱞᱮ ᱫᱤᱥ ᱦᱩᱫᱤᱥ ᱞᱮ ᱮᱢᱟ ᱠᱚ ᱠᱟᱱ ᱛᱟᱦᱮᱸᱫ, ᱥᱮᱞᱮ ᱚᱱᱟ ᱠᱚᱞᱮ ᱫᱤᱥᱟᱹ ᱟᱠᱚ ᱠᱟᱱ ᱛᱟᱦᱮᱸᱫ ᱡᱮ ᱱᱚᱣᱟ ᱠᱚᱫᱚ ᱵᱟᱝ ᱦᱩᱭᱩᱜ ᱠᱟᱱᱟ᱾ ᱩᱱᱱᱚᱭᱚᱱᱟᱜ ᱠᱟᱛᱷᱟ ᱢᱮᱱ ᱞᱮᱠᱷᱟᱱ ᱪᱮᱫ ᱞᱮᱠᱟ ᱟᱹᱭᱠᱟᱹᱜᱼᱟ, ᱟᱹᱰᱤᱜᱟᱱ ᱟᱵᱚ ᱟᱹᱫᱤᱵᱟᱹᱥᱤ ᱦᱚᱲᱟᱜ ᱨᱟᱥᱛᱟ ᱜᱷᱟᱴ ᱵᱟᱹᱱᱩᱜᱼᱟ, ᱡᱚᱢ ᱧᱩ ᱨᱮ, ᱪᱚᱞᱚᱱ ᱵᱚᱞᱚᱱ ᱞᱟᱹᱜᱤᱫ ᱛᱮ ᱨᱟᱥᱛᱟ ᱜᱷᱟᱴ ᱴᱷᱤᱠ ᱢᱚᱛᱚ ᱵᱟᱹᱱᱩᱜᱼᱟ, ᱧᱩ ᱫᱟᱜ ᱨᱮᱭᱟᱜ ᱵᱮᱵᱚᱥᱛᱟ ᱵᱟᱹᱱᱩᱜᱼᱟ, ᱥᱠᱩᱞ ᱨᱮ, ᱥᱠᱩᱞ ᱦᱳᱥᱴᱮᱞ ᱠᱚ ᱵᱚᱱᱫᱚ ᱟᱠᱟᱱᱟ, ᱚᱱᱟ ᱠᱚ ᱪᱤᱠᱟᱹᱛᱮ ᱠᱷᱩᱞᱟᱹᱣ ᱦᱩᱭᱩᱜᱼᱟ, ᱚᱱᱟ ᱠᱚ ᱨᱮᱭᱟᱜ ᱠᱟᱛᱷᱟ ᱠᱚᱞᱮ ᱩᱭᱦᱟᱹᱨ ᱟᱠᱚᱣᱟ᱾ ᱚᱠᱚᱭ ᱠᱚ ᱵᱤᱫᱷᱚᱵᱟ ᱵᱷᱟᱛᱟ ᱵᱟᱠᱚ ᱧᱟᱢ ᱮᱫᱟ, ᱟᱵᱚ ᱥᱟᱱᱛᱟᱲ ᱠᱚ ᱵᱷᱤᱛᱨᱤ ᱨᱮ ᱡᱚᱭ ᱡᱚᱦᱟᱨ ᱯᱨᱚᱠᱚᱞᱯᱚ ᱪᱟᱹᱞᱩ ᱢᱮᱱᱟᱜᱼᱟ᱾ ᱟᱹᱰᱤᱜᱟᱱ ᱟᱵᱚᱨᱮᱱ ᱦᱟᱲᱟᱢ ᱠᱚᱜᱮ ᱱᱚᱣᱟ ᱡᱤᱱᱤᱥ ᱵᱟᱠᱚ ᱵᱟᱲᱟᱭᱟ᱾ ᱚᱱᱟ ᱠᱚ ᱦᱚᱛᱮᱡ ᱛᱮ ᱚᱱᱟ ᱠᱚᱞᱮ ᱩᱭᱦᱟᱹᱨ ᱟᱠᱚ ᱠᱟᱱᱟ᱾ ᱟᱨ ᱛᱤᱦᱤᱧ ᱡᱮ ᱛᱤᱦᱤᱧ ᱱᱚᱰᱮ ᱞᱮ ᱫᱩᱲᱩᱵ ᱞᱮᱱᱟ, ᱛᱤᱦᱤᱧ ᱵᱤᱥᱮᱥ ᱠᱟᱭᱛᱮ ᱟᱞᱮ ᱪᱷᱟᱹᱴᱭᱟᱹᱨ ᱟᱠᱟᱫ ᱞᱮᱭᱟᱭ, ᱠᱟᱹᱢᱤ ᱦᱚᱸᱞᱮ ᱠᱟᱹᱢᱤ ᱤᱫᱤᱭᱮᱫᱟ, ᱫᱤᱥᱟᱹ ᱦᱚᱸᱞᱮ ᱫᱤᱥᱟᱹᱣᱟᱭ ᱠᱟᱱ ᱜᱮᱭᱟ᱾ ᱡᱟᱦᱟᱸ ᱠᱚᱨᱮ ᱦᱮᱡ ᱞᱮᱱᱠᱷᱟᱱ ᱫᱚ ᱟᱞᱮ ᱱᱚᱣᱟ ᱟᱵᱮᱫᱚᱱ ᱯᱚᱛᱨᱚ ᱦᱚᱸᱞᱮ ᱮᱢᱟᱭ ᱠᱟᱱᱟ, ᱦᱮᱸ, ᱱᱩᱠᱩ ᱟᱞᱮ ᱡᱮᱞᱟ ᱨᱮᱱ ᱯᱩᱞᱤᱥ ᱛᱷᱨᱩ ᱫᱤᱭᱮ, ᱠᱤᱱᱛᱩ ᱚᱱᱟ ᱠᱚ ᱨᱮᱭᱟᱜ ᱦᱚᱨ ᱰᱟᱦᱟᱨ ᱵᱟᱞᱮ ᱧᱟᱢ ᱮᱫᱟ, ᱪᱮᱫ ᱨᱤᱯᱞᱟᱭ ᱠᱚ ᱵᱟᱞᱮ ᱧᱟᱢ ᱮᱫᱟ᱾ ᱱᱚᱣᱟ ᱠᱚ ᱞᱟᱹᱜᱤᱫ ᱠᱟᱹᱴᱤᱡ ᱞᱮ ᱩᱭᱦᱟᱹᱨ ᱵᱷᱟᱹᱵᱤᱛᱚᱜ ᱠᱟᱱ ᱜᱮᱭᱟ᱾ ᱟᱫᱚ ᱛᱤᱦᱤᱧ ᱞᱮᱠᱟᱱ ᱫᱤᱱ ᱨᱮ ᱱᱚᱰᱮ ᱫᱩᱲᱩᱵ ᱠᱟᱛᱮ ᱱᱚᱣᱟ ᱠᱚ ᱠᱟᱛᱷᱟ ᱥᱟᱱᱟᱢ ᱥᱤᱰᱤᱭᱟᱨ ᱟᱪᱪᱷᱟ ᱜᱚᱢᱠᱮ, ᱛᱮᱦᱮᱧ ᱥᱤᱰᱤᱟᱨ ᱤᱫᱤ ᱠᱟᱛᱮ ᱛᱮᱦᱮᱧ ᱪᱮᱫ ᱯᱮ ᱜᱟᱞᱢᱟᱨᱟᱣ ᱜᱚᱴᱟ ᱠᱮᱫᱟ? ᱟᱨ ᱚᱠᱟ ᱚᱠᱟ ᱠᱚ ᱴᱚᱞᱟ ᱠᱷᱚᱱ ᱯᱮ ᱦᱮᱡ ᱟᱠᱟᱱᱟ ᱥᱮ ᱚᱠᱟ ᱚᱠᱟ ᱡᱮᱞᱟ ᱥᱮ ᱚᱠᱟ ᱚᱠᱟ ᱢᱩᱞᱩᱠ ᱠᱷᱚᱱ ᱯᱮ ᱦᱮᱡ ᱟᱠᱟᱱᱟ? ᱟᱞᱮ ᱫᱚ ᱵᱟᱸᱠᱩᱲᱟ ᱡᱮᱞᱟ ᱡᱚᱛᱚ ᱯᱤᱮᱥ ᱠᱷᱚᱱ ᱞᱮ ᱦᱮᱡ ᱟᱠᱟᱱᱟ᱾ ᱟᱨ ᱛᱤᱦᱤᱧ ᱫᱚ ᱟᱞᱮᱭᱟᱜ ᱡᱟᱱᱟᱢ ᱢᱟᱦᱟ, ᱢᱟᱱᱮ 2018 ᱥᱟᱞ ᱨᱮᱭᱟᱜ 6 ᱡᱩᱞᱟᱭ, ᱢᱩᱠᱠᱷᱚᱢᱚᱱᱛᱨᱤ ᱢᱟᱱᱚᱱᱤᱭᱚ ᱢᱚᱢᱚᱛᱟ ᱵᱚᱱᱫᱳᱯᱟᱫᱽᱫᱷᱟᱭ ᱟᱞᱮ ᱫᱚ ᱱᱚᱵᱟᱱᱱᱚ ᱦᱚᱞ ᱨᱮᱭ ᱪᱷᱟᱹᱴᱭᱟᱹᱨ ᱞᱮᱫ᱾